ᱛᱤ ᱡᱟᱸᱜᱟ ᱠᱚ ᱵᱮᱥ ᱜᱮ ᱵᱟᱭ ᱵᱩᱡᱷᱟᱹᱜ ᱠᱟᱱᱟ᱾ ᱢᱟ ᱱᱚᱰᱮ ᱟᱢ ᱫᱚ ᱡᱤᱨᱟᱹᱜ ᱢᱮ᱾ ᱢᱮᱱᱠᱷᱟᱱ ᱢᱟᱨᱟᱝ ᱦᱤᱞᱤ᱾ ᱟᱨᱮ, ᱟᱨᱮ, ᱪᱮᱫ ᱦᱚᱸ ᱟᱞᱚᱢ ᱵᱚᱛᱚᱨᱚᱜᱼᱟ᱾ ᱱᱚᱣᱟ ᱫᱚ ᱟᱵᱚ ᱚᱲᱟᱜ᱾ ᱟᱨ ᱱᱚᱣᱟ ᱥᱩᱨ ᱨᱮᱜᱮ ᱛᱚ ᱟᱵᱚᱣᱟᱜ ᱨᱩᱢ᱾ ᱡᱟᱦᱟᱱᱟᱜ ᱫᱚᱨᱠᱟᱨ ᱠᱷᱟᱱᱮᱢ ᱦᱚᱦᱚᱭᱟ᱾ ᱟᱨ ᱵᱟᱠᱷᱟᱱ ᱫᱩᱣᱟᱹᱨ ᱨᱮᱱᱟᱜ ᱠᱟᱹᱞᱤᱢ ᱯᱮ ᱞᱮ ᱢᱮᱛᱟᱭᱟ᱾ ᱢᱟ ᱛᱚᱵᱮ ᱦᱤᱡᱩᱜ ᱠᱟᱹᱱᱟᱹᱧ᱾ Good night. ᱢᱟᱨᱟᱝ ᱫᱟᱫᱟ ᱱᱩᱱᱟᱹᱜ ᱢᱟᱨᱟᱝ ᱚᱲᱟᱜ ᱨᱮ ᱱᱟᱹᱭᱦᱟᱹᱨ ᱟᱠᱟᱫ᱾ ᱟᱠᱚᱣᱟᱜ ᱜᱷᱟᱨᱚᱸᱡᱽ ᱟᱨ ᱟᱞᱮᱭᱟᱜ ᱜᱷᱟᱨᱚᱸᱡᱽ ᱛᱟᱞᱟᱨᱮ ᱚᱛ ᱥᱮᱨᱢᱟ ᱨᱮᱱᱟᱜ ᱯᱷᱟᱨᱟᱠ ᱢᱮᱱᱟᱜᱼᱟ᱾ ᱢᱮᱱᱠᱷᱟᱱ ᱛᱤᱱᱟᱹᱜ ᱠᱩᱥᱤᱧ ᱵᱩᱡᱷᱟᱹᱣᱟ, ᱩᱱᱟᱹᱜ ᱜᱮ ᱫᱩᱠᱤᱧ ᱵᱩᱡᱷᱟᱹᱣᱟ᱾ ᱢᱟᱨᱟᱝ ᱫᱟᱫᱟ ᱵᱟᱯᱞᱟ ᱮᱱᱛᱮ ᱟᱞᱮ ᱥᱟᱱᱟᱢ ᱠᱚ ᱦᱤᱲᱤᱧ ᱪᱟᱵᱟ ᱠᱮᱫ ᱞᱮᱭᱟ᱾ ᱡᱟᱦᱟᱸ ᱦᱩᱭᱩᱜ ᱨᱮᱱᱟᱜ ᱛᱟᱦᱮᱸ ᱠᱟᱱᱟ, ᱚᱱᱟ ᱢᱟ ᱦᱩᱭᱮᱱ ᱜᱮᱭᱟ᱾ ᱛᱤ ᱡᱟᱸᱜᱟ ᱦᱚᱲᱢᱚ ᱠᱚ ᱟᱹᱰᱤ ᱪᱚ ᱞᱟᱸᱜᱟ ᱜᱮ ᱵᱩᱡᱷᱟᱹᱜ ᱠᱟᱱᱟ᱾ ᱦᱟᱯᱮ, ᱜᱤᱛᱤᱡ ᱡᱤᱨᱟᱹᱣ ᱞᱮᱱ᱾ ᱢᱮᱱᱠᱷᱟᱱ ᱤᱧᱟᱹᱜ ᱢᱮᱫ ᱨᱮ ᱡᱟᱹᱯᱤᱫ ᱜᱮ ᱵᱟᱝ ᱦᱤᱡᱩᱜ ᱠᱟᱱᱟ᱾ ᱤᱧᱟᱹᱜ ᱦᱚᱸ ᱴᱷᱤᱠ ᱚᱱᱟ ᱚᱵᱚᱥᱛᱟ ᱜᱮ᱾ ᱥᱮᱢ ᱴᱩ ᱥᱮᱢ, ᱢᱮᱫ ᱨᱮ ᱡᱟᱹᱯᱤᱫ ᱵᱟᱹᱱᱩᱜᱼᱟ᱾ ᱟᱹᱵᱤᱱ ᱟᱹᱰᱤ ᱞᱟᱸᱜᱟ ᱜᱮ ᱧᱮᱞᱚᱜ ᱠᱟᱱ ᱫᱚ᱾ ᱮ, ᱵᱟᱝᱟ, ᱵᱟᱝᱟ, ᱵᱟᱝᱟ᱾ ᱞᱟᱸᱜᱟ ᱫᱚ ᱵᱟᱝᱟ, ᱯᱩᱨᱟᱹᱯᱩᱨᱤ ᱪᱟᱸᱜᱟ ᱜᱮ᱾ ᱵᱚᱨᱚᱝ ᱟᱢ ᱜᱮ᱾ ᱵᱟᱝᱟ, ᱵᱟᱝᱟ, ᱤᱧ ᱫᱚ ᱴᱷᱤᱠ ᱜᱮᱭᱟ᱾ ᱱᱚᱜᱼᱚᱭ ᱛᱚ, ᱱᱚᱜᱼᱚᱭ ᱛᱚ ᱧᱤᱫᱟᱹ ᱵᱟᱹᱲᱛᱤ ᱤᱫᱤᱜ ᱠᱟᱱᱟ᱾ ᱟᱢᱟᱜ ᱢᱮᱫ ᱨᱮ ᱡᱟᱹᱯᱤᱫ ᱵᱟᱹᱱᱩᱜᱼᱟ ᱥᱮ ᱤᱧᱟᱹᱜ ᱢᱮᱫ ᱨᱮ ᱡᱟᱹᱯᱤᱫ ᱵᱟᱹᱱᱩᱜᱼᱟ? ᱥᱮᱢ ᱴᱩ ᱥᱮᱢ, ᱵᱟᱱᱟ ᱦᱚᱲᱟᱜ ᱥᱚᱢᱟᱱ ᱚᱵᱚᱥᱛᱷᱟ᱾ ᱟᱪᱪᱷᱟ, ᱪᱮᱫ ᱞᱟᱝ ᱪᱤᱠᱟᱹᱭᱟ ᱢᱟᱥᱮ? ᱪᱮᱫ ᱞᱟᱝ ᱪᱤᱠᱟᱹᱭᱟ ᱢᱟᱱᱮ? ᱪᱮᱫ ᱞᱟᱝ ᱪᱤᱠᱟᱹᱭᱟ ᱢᱟᱱᱮ? ᱟᱭ, ᱱᱚᱜᱼᱚ ᱱᱚᱣᱟ ᱧᱤᱫᱟᱹ, ᱱᱚᱜᱼᱚ ᱱᱚᱣᱟ ᱧᱤᱫᱟᱹ ᱪᱮᱫ ᱞᱮᱠᱟ ᱨᱮ ᱞᱟᱝ ᱟᱸᱜᱟᱭᱟ? ᱟᱪᱪᱷᱟ, ᱠᱩᱫᱩᱢ ᱥᱮ ᱠᱟᱹᱦᱱᱤ ᱥᱮ ᱮᱱᱮᱡ ᱥᱮ ᱥᱮᱨᱮᱧ ᱥᱮ ᱫᱟᱹᱲᱤᱭᱟᱹ, ᱪᱮᱫ ᱠᱚᱢ ᱵᱟᱲᱟᱭᱟ ᱢᱟᱥᱮ ᱞᱟᱹᱭ ᱢᱮ? ᱵᱟᱝ, ᱤᱧ ᱫᱚ ᱪᱮᱫ ᱦᱚᱸ ᱵᱟᱹᱧ ᱵᱟᱲᱟᱭᱟ᱾ ᱩᱱᱟᱹᱜ ᱢᱟᱨᱟᱝ ᱦᱟᱨᱟ ᱡᱷᱟᱨᱢᱟᱴ ᱠᱩᱲᱤ, ᱪᱮᱫ ᱦᱚᱸ ᱵᱟᱢ ᱵᱟᱲᱟᱭᱟ? ᱡᱩᱫᱤ ᱪᱮᱫ ᱦᱚᱸ ᱵᱟᱢ ᱵᱟᱲᱟᱭᱟ, ᱛᱚᱵᱮ ᱫᱮᱞᱟ ᱦᱤᱡᱩᱜ ᱢᱮ, ᱱᱚᱰᱮ ᱫᱩᱲᱩᱵ ᱠᱟᱛᱮ ᱠᱟᱹᱴᱤᱡ ᱞᱮᱱ ᱥᱩᱱᱩᱢ ᱠᱟᱸᱰᱟ ᱥᱩᱱᱩᱢᱚᱜ ᱟᱞᱟᱝ᱾ ᱵᱟᱝ, ᱱᱚᱰᱮ ᱫᱚ ᱤᱧ ᱮᱠᱞᱟ ᱜᱮ ᱛᱟᱦᱮᱸ ᱦᱚᱪᱚᱧ ᱢᱮ᱾ ᱫᱩ, ᱟᱢ ᱫᱚ ᱱᱚᱰᱮ ᱠᱷᱚᱱ ᱥᱮᱱ ᱡᱚᱝ ᱢᱮ᱾ ᱨᱩᱣᱟᱹᱲ ᱠᱟᱛᱮ ᱪᱮᱫ ᱤᱧ ᱪᱤᱠᱟᱹᱭᱟ ᱢᱟᱥᱮ? ᱱᱚᱜᱼᱚᱭ ᱛᱚ, ᱱᱚᱜᱼᱚᱭ ᱛᱚ ᱟᱨ ᱠᱟᱹᱴᱤᱡ ᱠᱷᱟᱱ ᱜᱮ ᱥᱤᱢ ᱠᱚ ᱨᱟᱜ ᱞᱟᱹᱜᱤᱫ᱾ ᱚ, ᱵᱩᱡᱷᱟᱹᱣ ᱠᱮᱜᱼᱟᱹᱧ, ᱵᱩᱡᱷᱟᱹᱣ ᱠᱮᱜᱼᱟᱹᱧ᱾ ᱵᱮᱥ ᱴᱷᱤᱠ ᱵᱟᱞᱟᱝ ᱩᱯᱨᱩᱢ ᱠᱟᱱᱟ ᱛᱚ, ᱚᱱᱟᱛᱮ ᱠᱟᱹᱴᱤᱡ ᱮᱢ ᱟᱹᱲᱤᱥ ᱠᱟᱱᱟ᱾ ᱟᱪᱪᱷᱟ, ᱠᱟᱨᱟᱢ ᱵᱟᱹᱵᱩ ᱢᱟᱛᱚ ᱟᱢ ᱫᱟᱫᱟ, ᱟᱨ ᱥᱟᱹᱜᱟᱹᱭ ᱪᱮᱛᱟᱱ ᱥᱟᱹᱜᱟᱹᱭ ᱨᱮᱦᱚᱸ ᱥᱤᱢᱤ ᱫᱚ ᱤᱧᱤᱡ ᱢᱤᱥᱨᱟ᱾ ᱚᱱᱠᱟ ᱞᱮᱠᱟᱛᱮ, ᱚᱱᱠᱟ ᱞᱮᱠᱟᱛᱮ ᱟᱞᱟᱝᱟᱜ ᱥᱟᱹᱜᱟᱹᱭ ᱫᱚ ᱪᱮᱫ ᱦᱩᱭᱩᱜᱼᱟ ᱢᱟᱥᱮ ᱛᱚᱵᱮ ᱞᱟᱹᱭ ᱢᱮ? ᱟᱞᱟᱝᱟᱜ ᱥᱟᱹᱜᱟᱹᱭ ᱪᱮᱫ ᱦᱩᱭᱩᱜᱼᱟ? ᱚᱱᱟ ᱫᱚ ᱯᱟᱞᱮᱢ ᱵᱟᱲᱟᱭ ᱜᱮᱭᱟ᱾ ᱥᱮᱢ ᱴᱩ ᱥᱮᱢ᱾ ᱟᱞᱟᱝ ᱫᱚᱞᱟᱝ ᱥᱟᱸᱜᱟᱛᱤᱭᱟᱜᱼᱟ᱾ ᱮ ᱥᱟᱸᱜᱟᱛ᱾ ᱠᱟᱹᱴᱤᱡ ᱯᱟᱹᱣᱨᱟᱹᱢ ᱧᱩᱭᱟ? ᱵᱟᱝ, ᱤᱧ ᱫᱚ ᱯᱟᱹᱣᱨᱟᱹ ᱠᱚᱫᱚ ᱵᱟᱹᱧ ᱧᱩᱭᱟ᱾ ᱵᱟᱢ ᱧᱩᱭᱟ? ᱦᱚᱸ, ᱴᱷᱤᱠ ᱜᱮᱭᱟ᱾ ᱟᱢ ᱡᱩᱫᱤ ᱵᱟᱢ ᱧᱩᱭᱟ, ᱛᱚᱵᱮ ᱟᱢᱟᱜ ᱧᱩᱛᱩᱢ ᱠᱟᱛᱮ ᱤᱧ ᱦᱚᱸ ᱧᱩ ᱠᱟᱜ ᱢᱮ ᱟᱫᱚ᱾ ᱮ ᱥᱟᱸᱜᱟᱛ, ᱤᱧ ᱫᱚ ᱱᱚᱰᱮ ᱠᱷᱟᱱ ᱟᱢ ᱫᱚ ᱦᱟᱱᱮ ᱦᱟᱸᱰᱮ᱾ ᱱᱚᱝᱠᱟ ᱫᱚ ᱢᱩᱴᱷᱮ ᱢᱩᱴᱷᱮ ᱵᱮᱥ ᱵᱟᱭ ᱵᱩᱡᱷᱟᱹᱜ ᱠᱟᱱᱟ᱾ ᱮ ᱥᱟᱸᱜᱟᱛ, ᱥᱩᱨ ᱛᱮ ᱦᱤᱡᱩᱜ ᱢᱮᱥᱮ᱾ ᱱᱚᱰᱮ ᱫᱩᱲᱩᱵ ᱠᱟᱛᱮ ᱠᱟᱹᱴᱤᱡ ᱞᱟᱝ ᱢᱚᱡᱽ ᱢᱚᱡᱽᱞᱤᱥ ᱧᱚᱜᱟ᱾ ᱵᱟᱝ, ᱟᱢ ᱫᱚ ᱱᱚᱰᱮ ᱠᱷᱚᱱ ᱥᱮᱱᱚᱜ ᱢᱮ᱾ ᱤᱧ ᱫᱚ ᱱᱚᱰᱮ ᱮᱠᱞᱟ ᱜᱮ ᱛᱟᱦᱮᱸ ᱦᱚᱪᱚᱧ ᱢᱮ᱾ ᱮ ᱥᱟᱸᱜᱟᱛ, ᱠᱟᱛᱷᱟ ᱪᱮᱫᱟᱜ ᱵᱟᱢ ᱵᱩᱡᱷᱟᱹᱣ ᱠᱟᱱᱟ ᱢᱟᱥᱮ? ᱩᱱᱟᱹᱜ ᱢᱟᱨᱟᱝ ᱪᱟᱱᱥ ᱞᱟᱝ ᱧᱟᱢ ᱟᱠᱟᱫ, ᱯᱩᱨᱟᱹ ᱥᱮᱢ ᱴᱩ ᱥᱮᱢ᱾ ᱤᱧᱟᱹᱜ ᱛᱤᱱᱟᱹᱜ ᱞᱟᱵᱷ, ᱟᱢᱟᱜ ᱦᱚᱸ ᱩᱱᱟᱹᱜ ᱜᱮ ᱞᱟᱵᱷ᱾ ᱮ ᱥᱟᱸᱜᱟᱛ, ᱦᱤᱡᱩᱜ ᱢᱮᱥᱮ ᱥᱩᱨ ᱛᱮ, ᱫᱮᱞᱟ ᱦᱤᱡᱩᱜ ᱢᱮ᱾ ᱵᱟᱝᱟ, ᱤᱧ ᱥᱩᱨ ᱛᱮ ᱟᱞᱚᱢ ᱦᱤᱡᱩᱜᱼᱟ, ᱟᱞᱚᱢ ᱦᱤᱡᱩᱜᱼᱟ ᱢᱮᱛᱟᱢ ᱠᱟᱹᱱᱟᱹᱧ᱾ ᱥᱟᱞᱟ, ᱢᱚᱴᱚᱡ ᱢᱚᱴᱚᱡ ᱫᱚ ᱟᱛᱨᱟᱧ ᱠᱟᱱᱟ᱾ ᱵᱟᱝ ᱥᱩᱨ ᱛᱮ ᱵᱟᱹᱧ ᱥᱮᱱᱚᱜ᱾ ᱮ ᱥᱟᱸᱜᱟᱛ, ᱦᱤᱡᱩᱜ ᱢᱮᱥᱮ, ᱦᱤᱡᱩᱜ ᱢᱮᱥᱮ ᱥᱩᱨ ᱛᱮ ᱦᱤᱡᱩᱜ ᱢᱮ, ᱫᱮᱞᱟ, ᱫᱮᱞᱟ ᱦᱤᱡᱩᱜ ᱢᱮ᱾ ᱵᱟᱝ, ᱤᱧ ᱥᱩᱨ ᱛᱮ ᱟᱞᱚᱢ ᱦᱤᱡᱩᱜᱼᱟ, ᱟᱨ ᱵᱟᱝᱠᱷᱟᱱᱤᱧ ᱦᱚᱦᱚᱭᱟ᱾ ᱦᱚᱦᱚᱭᱟ? ᱪᱤᱞᱤ ᱦᱚᱸ ᱵᱟᱠᱚ ᱦᱤᱡᱩᱜᱼᱟ᱾ ᱡᱚᱛᱚ ᱦᱚᱲ ᱟᱯᱟᱱ ᱟᱹᱯᱤᱱ ᱨᱩᱢ ᱨᱮᱠᱚ ᱡᱟᱹᱯᱤᱫ ᱪᱟᱵᱟ ᱟᱠᱟᱜᱼᱟ᱾ ᱥᱮᱢ ᱴᱩ ᱥᱮᱢ, ᱟᱢ ᱟᱨ ᱤᱧ ᱜᱮᱞᱟᱝ ᱵᱮᱸᱜᱮᱫ ᱟᱠᱟᱜᱼᱟ᱾ ᱮ ᱥᱟᱸᱜᱟᱛ, ᱦᱤᱡᱩᱜ ᱢᱮᱥᱮ ᱥᱩᱨ ᱛᱮ᱾ ᱫᱮᱞᱟ, ᱫᱮᱞᱟ ᱠᱷᱟᱹᱞᱤ ᱢᱤᱫ ᱰᱚᱸᱰᱮᱠ᱾ ᱦᱤᱡᱩᱜ, ᱦᱤᱡᱩᱜ ᱢᱮ, ᱫᱮᱞᱟ᱾ ᱟᱞᱚᱢ ᱦᱤᱡᱩᱜ, ᱟᱞᱚᱢ ᱦᱤᱡᱩᱜ ᱢᱮᱛᱟᱢ ᱠᱟᱹᱱᱟᱹᱧ, ᱟᱞᱚᱢ ᱦᱤᱡᱩᱜ᱾ ᱦᱳᱭ, ᱦᱤᱡᱩᱜ ᱢᱮ᱾ ᱫᱮᱞᱟ, ᱫᱮᱞᱟ, ᱦᱤᱡᱩᱜ ᱢᱮᱥᱮ᱾ ᱠᱷᱟᱹᱞᱤ ᱢᱤᱫ ᱰᱚᱸᱰᱮᱠ᱾ ᱫᱮᱞᱟ, ᱦᱤᱡᱩᱜ, ᱫᱮᱞᱟ, ᱦᱤᱡᱩᱜ, ᱦᱤᱡᱩᱜ ᱢᱮ, ᱦᱤᱡᱩᱜ ᱢᱮ᱾ ᱤᱧ ᱥᱩᱨ ᱛᱮ ᱟᱞᱚᱢ ᱦᱤᱡᱩᱜᱼᱟ᱾ ᱠᱟᱛᱷᱟ ᱪᱮᱫᱟᱜ ᱵᱟᱢ ᱵᱩᱡᱷᱟᱹᱣ ᱠᱟᱱᱟ ᱢᱟᱥᱮ? ᱩᱱᱟᱹᱜ ᱢᱟᱨᱟᱝ ᱪᱟᱱᱥ ᱞᱟᱝ ᱧᱟᱢ ᱟᱠᱟᱫ, ᱯᱩᱨᱟᱹ ᱥᱮᱢ ᱴᱩ ᱥᱮᱢ᱾ ᱤᱧᱟᱹᱜ ᱛᱤᱱᱟᱹᱜ ᱞᱟᱵᱷ, ᱟᱢᱟᱜ ᱦᱚᱸ ᱩᱱᱟᱹᱜ ᱜᱮ ᱞᱟᱵᱷ᱾ ᱦᱤᱡᱩᱜ, ᱦᱤᱡᱩᱜ ᱢᱮ, ᱠᱷᱟᱹᱞᱤ ᱢᱤᱫ ᱰᱚᱸᱰᱮᱠ᱾ ᱫᱮᱞᱟ, ᱦᱤᱡᱩᱜ ᱢᱮ, ᱦᱤᱡᱩᱜ ᱢᱮ᱾ ᱤᱧ ᱥᱩᱨ ᱛᱮ ᱟᱞᱚᱢ ᱦᱤᱡᱩᱜᱼᱟ, ᱟᱞᱚᱢ ᱦᱤᱡᱩᱜᱼᱟ᱾ ᱦᱤᱡᱩᱜ ᱢᱮᱥᱮ ᱥᱟᱸᱜᱟᱛ᱾ ᱦᱤᱡᱩᱜ ᱢᱮᱥᱮ, ᱦᱤᱡᱩᱜ ᱢᱮ, ᱫᱮᱞᱟ, ᱫᱮᱞᱟ, ᱦᱤᱡᱩᱜ, ᱦᱤᱡᱩᱜ᱾ ᱦᱤᱡᱩᱜ ᱢᱮ ᱥᱮ, ᱦᱤᱡᱩᱜ ᱢᱮ᱾ ᱢᱟᱨᱟᱝ ᱫᱟᱫᱟ! ᱚᱠᱚᱭ ᱦᱚᱸ ᱵᱟᱝ ᱠᱚ ᱦᱤᱡᱩᱜᱼᱟ᱾ ᱦᱤᱡᱩᱜ ᱢᱮ᱾ ᱤᱧᱟᱹᱜ ᱠᱚᱲᱟᱢ ᱠᱚᱨᱮ ᱛᱮ ᱯᱩᱨᱟᱹ ᱥᱮᱱ ᱛᱚ ᱥᱮ᱾ ᱢᱟᱨᱟᱝ ᱦᱤᱞᱤ, ᱢᱟᱨᱟᱝ ᱦᱤᱞᱤ, ᱱᱩᱭ ᱯᱟᱯᱤ ᱯᱟᱨᱥᱟᱞ ᱤᱫᱤ᱾ ᱥᱚᱝᱠᱚᱨ, ᱱᱚᱣᱟ ᱨᱩᱢ ᱛᱮ ᱵᱚᱞᱚ ᱞᱟᱹᱜᱤᱫ ᱥᱟᱦᱚᱥ ᱪᱮᱫ ᱮᱢ ᱪᱟᱞ ᱮᱫᱟ? ᱵᱟᱝᱟ, ᱢᱟᱱᱮ, ᱫᱩᱣᱟᱹᱨ ᱵᱟᱹᱧ ᱧᱮᱞ ᱪᱤᱱᱦᱟᱹᱣ ᱞᱮᱫ᱾ ᱥᱟᱠᱟᱢ! ᱫᱩᱣᱟᱹᱨ ᱵᱟᱢ ᱴᱷᱤᱠᱟᱹ ᱞᱮᱫ ᱛᱮ ᱦᱚᱲ ᱵᱟᱢ ᱴᱷᱤᱠᱟᱹ ᱫᱟᱲᱮᱭᱟᱠᱚ ᱠᱟᱱᱟ᱾ ᱱᱤᱥᱟᱹ ᱡᱷᱩᱠ ᱛᱮ ᱥᱮᱢ ᱴᱩ ᱥᱮᱢ ᱞᱤᱧ ᱧᱮᱞ ᱠᱮᱫᱟ᱾ ᱤᱧᱟᱜ ᱱᱚᱝᱠᱟ ᱠᱟᱹᱢᱤ ᱞᱟᱹᱜᱤᱫ ᱪᱤᱠᱟᱹᱛᱮᱢ ᱥᱟᱦᱚᱥ ᱠᱮᱭᱟ? ᱤᱭᱳ, ᱱᱩᱭ ᱫᱚ ᱟᱨᱦᱚᱸ ᱫᱟᱲᱮ ᱢᱮ᱾ ᱟᱨ ᱵᱟᱠᱷᱟᱱ ᱫᱚ ᱯᱤᱥᱛᱚᱞ ᱚᱰᱚᱠ ᱠᱟᱛᱮ ᱱᱩᱭ ᱫᱚ ᱱᱚᱰᱮ ᱫᱚ ᱯᱷᱟᱭᱨᱤᱝ ᱜᱚᱡ ᱠᱟᱱ᱾ ᱱᱩᱭᱟᱜ ᱠᱟᱹᱢᱤ ᱧᱮᱞᱛᱮ ᱤᱧᱟᱜ ᱢᱟᱭᱟᱢ ᱠᱮᱴᱮᱡᱚᱜ ᱠᱟᱱ ᱛᱤᱧᱟ᱾ ᱱᱩᱭ ᱫᱚ ᱪᱮᱫ ᱥᱟᱹᱥᱛᱤ ᱮᱢ ᱦᱩᱭᱩᱜᱼᱟ? ᱤᱧ ᱱᱤᱡᱮ ᱛᱮᱦᱚᱸ ᱵᱟᱹᱧ ᱵᱷᱟᱹᱵᱤ ᱫᱟᱲᱮᱭᱟᱜ ᱠᱟᱱᱟ᱾ ᱥᱤᱞᱤ, ᱟᱢ ᱫᱚ ᱟᱢᱟᱜ ᱨᱩᱢ ᱛᱮ ᱥᱮᱱᱚᱜ ᱢᱮ᱾ ᱛᱮᱦᱮᱧ ᱞᱮᱠᱟ ᱫᱤᱱ ᱨᱮ ᱴᱮᱱᱥᱚᱱ ᱟᱞᱚᱢ ᱦᱟᱛᱟᱣᱟ᱾ ᱱᱩᱭᱟᱜ ᱫᱚ ᱤᱧᱤᱧ ᱵᱤᱪᱟᱹᱨᱟ᱾ ᱤᱭᱳ, ᱱᱩᱭ ᱫᱚ ᱡᱩᱛᱟᱹ ᱛᱮ ᱫᱟᱞ ᱫᱟᱞ ᱛᱮ ᱱᱚᱰᱮ ᱠᱷᱚᱱ ᱚᱰᱚᱠ ᱜᱤᱰᱤ ᱠᱟᱭ ᱢᱮ᱾ ᱯᱟᱹᱛᱭᱟᱹᱣ ᱠᱟᱹᱱᱟᱹᱧ ᱤᱧᱟᱹᱜ ᱜᱟᱹᱞᱛᱤ ᱦᱩᱭ ᱟᱠᱟᱱᱟ᱾ Shut up! ᱠᱷᱟᱹᱞᱤ ᱜᱟᱹᱞᱛᱤ ᱥᱩᱢᱩᱝ ᱫᱚ ᱵᱟᱝᱟ, ᱟᱢ ᱡᱟᱦᱟᱸᱢ ᱠᱚᱭ ᱟᱠᱟᱫ, ᱚᱱᱟ ᱨᱮᱱᱟᱜ ᱤᱠᱟᱹ ᱜᱮ ᱵᱟᱹᱱᱩᱜ ᱟᱱᱟ᱾ ᱥᱤᱞᱤ ᱡᱟᱶᱟᱭ ᱱᱚᱣᱟ ᱠᱟᱛᱷᱟᱭ ᱟᱸᱡᱚᱢ ᱞᱮᱠᱷᱟᱱ ᱪᱮᱫ ᱡᱚᱵᱟᱵ ᱤᱧ ᱮᱢᱟᱭᱟ? ᱚᱱᱟ ᱢᱟᱲᱟᱝ ᱨᱮ ᱱᱩᱭ ᱫᱚ ᱱᱚᱰᱮ ᱫᱚ ᱯᱷᱟᱭᱨᱤᱝ ᱫᱚᱨᱠᱟᱨᱚᱜ ᱠᱟᱱᱟ᱾ ᱥᱤᱞᱤ, ᱟᱢ ᱫᱚ ᱟᱢᱟᱜ ᱨᱩᱢ ᱛᱮ ᱥᱮᱱᱚᱜ ᱢᱮ᱾ ᱱᱩᱭᱟᱜ ᱫᱚ ᱤᱧᱤᱧ ᱵᱤᱪᱟᱹᱨᱟ᱾ ᱤᱭᱳ, ᱤᱨᱤᱞᱤᱧ ᱠᱩᱲᱤ ᱪᱮᱛᱟᱱ ᱨᱮ ᱵᱮᱵᱟᱹᱲᱤᱡ ᱦᱩᱭ ᱟᱠᱟᱱᱟ᱾ ᱱᱚᱣᱟ ᱨᱮᱱᱟᱜ ᱴᱷᱤᱠ ᱵᱤᱪᱟᱹᱨ ᱡᱩᱫᱤ ᱵᱟᱢ ᱵᱤᱪᱟᱹᱨᱟ, ᱱᱚᱣᱟ ᱚᱲᱟᱜ ᱨᱮ ᱥᱮᱸᱜᱮᱞ ᱤᱧ ᱞᱟᱜᱟᱣᱟ, ᱥᱮᱸᱜᱮᱞ᱾ ᱪᱷᱤ, ᱪᱷᱤ, ᱪᱷᱤ᱾ ᱟᱢᱟᱜ ᱠᱟᱹᱢᱤ ᱟᱸᱡᱚᱢ ᱛᱮ ᱤᱧ ᱜᱮ ᱞᱟᱡᱟᱣ ᱤᱧ ᱵᱩᱡᱷᱟᱹᱣᱮᱫᱼᱟ᱾ ᱤᱧ ᱦᱚᱸ ᱟᱹᱰᱤ ᱞᱟᱡᱟᱣ ᱯᱟᱠᱟᱲ ᱜᱤᱧ ᱵᱩᱡᱷᱟᱹᱣᱮᱫᱼᱟ᱾ ᱱᱚᱣᱟ ᱨᱮᱱᱟᱜ ᱪᱮᱫ ᱥᱟᱹᱥᱛᱤᱧ ᱮᱢᱟᱢᱟ, ᱤᱧ ᱜᱮ ᱵᱟᱹᱧ ᱵᱷᱟᱹᱵᱤ ᱫᱟᱲᱮᱭᱟᱜ ᱠᱟᱱᱟ᱾ ᱦᱟᱛᱚᱢ, ᱟᱢ ᱪᱮᱫ ᱥᱟᱹᱥᱛᱤ ᱜᱮᱢ ᱤᱢᱟᱹᱧᱟ, ᱤᱧ ᱫᱚ ᱚᱱᱟᱜᱤᱧ ᱢᱟᱱᱟᱣ ᱵᱟᱛᱟᱣᱟ ᱦᱟᱛᱚᱢ, ᱤᱧ ᱫᱚ ᱚᱱᱟᱜᱤᱧ ᱢᱟᱱᱟᱣ ᱵᱟᱛᱟᱣᱟ᱾ ᱟᱢᱟᱜ ᱥᱟᱹᱥᱛᱤ ᱫᱚ ᱦᱩᱭᱮᱱᱟ, ᱱᱩᱭ ᱠᱩᱲᱤᱭᱟᱜ ᱡᱟᱸᱜᱟ ᱨᱮ ᱥᱟᱵ ᱠᱟᱛᱮ ᱤᱠᱟᱹ ᱠᱚᱭᱮ ᱢᱮ᱾ ᱦᱟᱛᱚᱢ, ᱢᱟᱱᱮ ᱱᱩᱭ ᱠᱩᱲᱤᱭᱟᱜ ᱡᱟᱸᱜᱟ ᱨᱮ? ᱢᱮᱛᱟᱢ ᱠᱟᱹᱱᱟᱹᱧ ᱤᱠᱟᱹ ᱠᱚᱭᱮ ᱢᱮ᱾ ᱤᱠᱟᱹ ᱠᱚᱭᱮ ᱢᱮ ᱢᱮᱛᱟᱢ ᱠᱟᱹᱱᱟᱹᱧ᱾ ᱢᱮᱛᱟᱢ ᱠᱟᱹᱱᱟᱹᱧ ᱤᱠᱟᱹ ᱠᱚᱭᱮ ᱢᱮ᱾ ᱥᱟᱸᱜᱟᱛ, ᱤᱧ ᱫᱚ ᱤᱠᱟᱹ ᱠᱟᱹᱧ ᱢᱮ ᱥᱟᱸᱜᱟᱛ, ᱤᱧ ᱫᱚ ᱤᱠᱟᱹ ᱠᱟᱹᱧ ᱢᱮ᱾ ᱱᱤᱥᱟᱹ ᱪᱷᱩᱴ ᱛᱮ ᱵᱷᱟᱞ ᱵᱷᱩᱞ ᱦᱩᱭ ᱜᱚᱫ ᱮᱱᱟ᱾ ᱟᱨ ᱵᱟᱝᱠᱷᱟᱱ ᱚᱱᱠᱟᱱ ᱵᱟᱹᱲᱤᱡ ᱦᱚᱲ ᱫᱚᱧ ᱵᱟᱝ ᱠᱟᱱᱟ᱾ ᱱᱚᱰᱮ ᱠᱷᱚᱱ ᱞᱟᱜᱟ ᱥᱮᱫ ᱜᱚᱫᱚᱜ ᱢᱮ᱾ ᱟᱫᱚ ᱢᱤᱫ ᱰᱚᱸᱰᱮᱠ ᱦᱚᱸ ᱱᱚᱰᱮ ᱟᱞᱚ ᱧᱮᱞ ᱛᱤᱭᱳᱜ ᱢᱮᱢᱟ᱾ ᱱᱚᱣᱟ ᱫᱚ ᱟᱹᱵᱤᱱᱟᱜ ᱚᱠᱟ ᱞᱮᱠᱟᱱ ᱵᱤᱪᱟᱹᱨ ᱛᱟᱹᱵᱤᱱ? ᱟᱢ ᱥᱟᱢᱟᱝ ᱨᱮ ᱪᱮᱠᱟ ᱠᱮᱫᱮᱭᱟ? ᱟᱢᱟᱜ ᱡᱟᱸᱜᱟ ᱨᱮ ᱥᱟᱵ ᱠᱟᱛᱮ ᱤᱠᱟᱹᱧ ᱠᱚᱭ ᱦᱚᱪᱚ ᱠᱮᱫᱮᱭᱟ᱾ ᱟᱨᱦᱚᱸ ᱪᱮᱫ? ᱢᱤᱫᱴᱟᱝ ᱠᱩᱲᱤ ᱦᱚᱯᱚᱱᱟᱜ ᱡᱩᱣᱟᱹᱱ ᱥᱟᱞᱟᱜ ᱠᱷᱮᱞᱳᱰ ᱨᱮᱱᱟᱜ ᱠᱩᱲᱟᱹᱭ ᱫᱚ ᱪᱮᱫ ᱢᱤᱫ ᱪᱮᱴᱟ? ᱧᱮᱞ ᱢᱮ ᱵᱤᱴᱤ, ᱚᱲᱟᱜ ᱨᱮᱱᱟᱜ ᱠᱟᱛᱷᱟ ᱠᱟᱱᱟ, ᱚᱲᱟᱜ ᱨᱮᱜᱮ ᱪᱟᱵᱟ ᱦᱚᱪᱚᱱᱚ᱾ ᱥᱚᱝᱠᱚᱨ ᱫᱚ ᱤᱧ ᱦᱚᱯᱚᱱᱮ ᱵᱟᱝ ᱠᱟᱱ ᱨᱮᱦᱚᱸ, ᱤᱧ ᱦᱚᱯᱚᱱ ᱞᱮᱠᱟᱜᱮ᱾ ᱟᱨ ᱤᱧ ᱵᱮᱥ ᱴᱷᱤᱠᱤᱧ ᱵᱟᱲᱟᱭᱟ, ᱢᱤᱫᱴᱟᱝ ᱛᱤ ᱛᱮ ᱛᱷᱟᱭᱚ ᱫᱚ ᱛᱤᱥ ᱨᱮᱦᱚᱸ ᱵᱟᱝ ᱥᱟᱰᱮᱭᱟ᱾ ᱟᱹᱵᱤᱱᱟᱜ ᱢᱮᱱ ᱫᱚ ᱤᱧᱟᱹᱜ ᱫᱳᱥ ᱢᱮᱱᱟᱜ ᱛᱤᱧᱟ? ᱥᱮᱢ ᱴᱩ ᱥᱮᱢ᱾ ᱦᱟᱛᱚᱢ, ᱤᱧ ᱦᱚᱸ ᱚᱱᱟ ᱠᱟᱛᱷᱟ ᱜᱮ ᱞᱟᱹᱞᱟᱹᱭ ᱥᱟᱱᱟᱧ ᱠᱟᱱ ᱛᱟᱦᱮᱸᱫ᱾ ᱟᱨᱮ, ᱟᱢ ᱥᱟᱢᱟᱝ ᱨᱮ ᱞᱟᱹᱭ ᱜᱮᱥᱮ ᱞᱟᱡᱟᱣ ᱤᱧ ᱵᱩᱡᱷᱟᱹᱣᱮᱫ ᱛᱟᱦᱮᱸᱫ᱾ ᱮᱱᱟᱝ ᱦᱳᱴᱮᱞ ᱨᱮ ᱯᱟᱨᱴᱤ ᱚᱠᱛᱚ ᱥᱟᱨᱟ ᱜᱷᱟᱹᱲᱤᱡ ᱢᱮᱫ ᱮ ᱨᱤᱯᱤᱫ ᱟᱹᱧ ᱠᱟᱱ ᱛᱟᱦᱮᱸᱫ᱾ ᱟᱨᱮ ᱢᱤᱛᱟᱹᱧ ᱠᱟᱱ ᱛᱟᱦᱮᱸᱫ, "ᱮᱠᱞᱟ ᱨᱮ ᱠᱟᱹᱴᱤᱡ ᱞᱟᱝ ᱧᱟᱯᱟᱢ ᱧᱚᱜᱚᱜᱼᱟ᱾" ᱵᱟᱝᱟ, ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱮᱲᱮ ᱠᱟᱛᱷᱟ ᱠᱟᱱᱟ? ᱥᱟᱞᱟ, ᱦᱟᱱᱮ ᱛᱤᱥ ᱥᱮᱫᱟᱭ ᱨᱮ ᱡᱟᱶᱟᱭ ᱛᱟᱢᱮ ᱵᱟᱹᱜᱤ ᱟᱠᱟᱫ ᱢᱮᱭᱟ᱾ ᱟᱢ ᱪᱮᱫ ᱮᱢ ᱠᱷᱚᱡᱚᱜ ᱠᱟᱱᱟ? ᱤᱧ ᱵᱟᱹᱧ ᱵᱟᱲᱟᱭ ᱫᱟᱲᱮᱭᱟᱜ ᱠᱟᱱᱟ᱾ ᱭᱳ, ᱱᱩᱭ ᱵᱟᱯᱮ ᱯᱟᱨᱡᱟᱞ ᱫᱚ ᱤᱱᱠᱟᱹ ᱛᱮᱫᱚ ᱟᱞᱚᱵᱤᱱ ᱟᱲᱟᱜᱮᱭᱟ᱾ ᱤᱧ ᱵᱟᱹᱧ ᱵᱩᱡᱷᱟᱹᱣ ᱠᱷᱟᱹᱛᱤᱨ ᱯᱟᱹᱥᱤ ᱠᱷᱩᱱᱴᱤ ᱨᱤᱧ ᱟᱠᱟᱭᱟ ᱥᱮ ᱜᱩᱞᱤ ᱜᱚᱡᱮᱭᱟ? ᱪᱮᱫ ᱵᱤᱱ ᱢᱮᱱ ᱠᱮᱜᱼᱟ? ᱦᱩᱰᱤᱧ ᱦᱩᱰᱤᱧ ᱜᱟᱹᱞᱛᱤ, ᱟᱹᱵᱤᱱᱤᱡ ᱦᱚᱯᱚᱱ ᱮᱨᱟ ᱥᱟᱞᱟᱜ ᱜᱮ ᱡᱩᱫᱤ ᱱᱚᱣᱟ ᱚᱜᱷᱚᱴᱚᱱ ᱜᱷᱚᱴᱟᱣ ᱠᱚᱜᱼᱟ? ᱤᱧᱤᱡ ᱦᱚᱯᱚᱱ ᱮᱨᱟ ᱥᱟᱶ ᱟᱢᱮᱢ ᱛᱩᱞᱟᱹ ᱡᱚᱠᱷᱟ ᱠᱟᱱᱟ? ᱚᱠᱟᱨᱮ ᱢᱤᱫᱴᱟᱝ ᱞᱟᱠᱷᱯᱚᱛᱤ ᱦᱚᱯᱚᱱ ᱮᱨᱟ ᱟᱨ ᱚᱠᱟᱨᱮ ᱢᱤᱫᱴᱟᱝ ᱪᱟᱹᱥᱤ ᱵᱟᱹᱥᱤ ᱦᱚᱯᱚᱱ ᱮᱨᱟ? ᱟᱹᱵᱤᱱᱟᱜ ᱢᱮᱱ ᱫᱚ ᱟᱹᱵᱤᱱᱤᱡ ᱦᱚᱯᱚᱱ ᱮᱨᱟ ᱜᱮ ᱢᱟᱱ ᱢᱚᱦᱚᱛ ᱢᱮᱱᱟᱜ, ᱤᱧᱟᱹᱜ ᱫᱚ ᱤᱡᱽᱡᱚᱛ ᱵᱟᱝ ᱢᱮᱱᱛᱮ ᱪᱮᱫ ᱦᱚᱸ ᱵᱟᱝ ᱢᱮᱱᱟᱜ᱾ ᱭᱳ, ᱟᱹᱵᱤᱱ ᱵᱤᱱ ᱟᱲᱟᱜ ᱫᱟᱲᱮᱭᱟᱭᱟ, ᱢᱮᱱᱠᱷᱟᱱ ᱱᱩᱭ ᱯᱟᱯᱤ ᱯᱟᱪᱷᱟᱱ ᱤᱧ ᱠᱟᱛᱮ ᱫᱚ ᱢᱚᱴᱷᱮ ᱵᱟᱹᱧ ᱟᱲᱟᱜ ᱮᱭᱟ᱾ ᱴᱷᱤᱠ ᱜᱮᱭᱟ, ᱱᱤᱱᱟᱹᱜ ᱠᱷᱚᱱᱟᱜ ᱤᱧ ᱫᱚ ᱵᱟᱹᱲᱛᱤ ᱟᱫᱚ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱥᱮᱢ ᱴᱩ ᱥᱮᱢ᱾ ᱫᱮᱞᱟ ᱦᱤᱡᱩᱜ ᱢᱮ ᱦᱟᱛᱚᱢ᱾ ᱱᱩᱭ ᱠᱩᱲᱤ ᱯᱩᱞᱤᱥ ᱴᱷᱮᱱᱮ ᱠᱮᱥᱮᱭᱟ ᱥᱮ ᱠᱳᱨᱴ ᱨᱮ ᱠᱚᱢᱯᱞᱮᱱ ᱮᱭᱟ, ᱪᱮᱫ ᱪᱤᱠᱟᱹᱭᱟ ᱤᱧ ᱦᱚᱧ ᱧᱮᱞᱮ ᱠᱟᱱᱟ᱾ ᱫᱮᱞᱟ, ᱫᱮᱞᱟ ᱦᱤᱡᱩᱜ ᱢᱮ, ᱫᱮᱞᱟ᱾ ᱱᱤᱛᱚᱜ ᱜᱮ ᱤᱧ ᱢᱤᱥᱨᱟ ᱤᱫᱤ ᱠᱟᱛᱮ ᱤᱧ ᱛᱷᱟᱱᱟ ᱛᱮᱧ ᱥᱮᱱᱚᱜᱼᱟ᱾ ᱢᱟᱨᱟᱝ ᱫᱟᱫᱟ᱾ ᱛᱷᱤᱨᱚᱜ ᱢᱮ ᱦᱚᱯᱚᱱ ᱢᱟᱹᱭ, ᱛᱷᱤᱨᱚᱜ ᱢᱮ, ᱟᱞᱚᱢ ᱨᱟᱜᱟ᱾ ᱱᱩᱭ ᱵᱮᱤᱢᱟᱱ ᱥᱚᱝᱠᱚᱨ ᱵᱮᱥᱨᱟ, ᱤᱱᱠᱟᱹ ᱛᱮᱫᱚ ᱵᱟᱹᱧ ᱟᱲᱟᱜ ᱜᱚᱫ ᱛᱟᱭᱟ᱾ ᱫᱮᱞᱟ ᱦᱤᱡᱩᱜ ᱢᱮ, ᱱᱤᱛᱚᱜ ᱜᱮ ᱛᱷᱟᱱᱟ ᱛᱮᱞᱟᱝ ᱥᱮᱱᱚᱜᱼᱟ᱾ ᱥᱟᱵᱫᱷᱟᱱ! ᱚᱸᱰᱮ ᱜᱮ ᱛᱤᱸᱜᱩᱱ ᱢᱮ᱾ ᱭᱳ, ᱱᱩᱭ ᱫᱚ ᱤᱧ ᱢᱟᱭᱟᱢ ᱦᱟᱹᱴᱤᱧ ᱢᱤᱥᱨᱟ ᱠᱟᱱᱟᱭ᱾ ᱱᱩᱭ ᱪᱮᱛᱟᱱ ᱨᱮ ᱱᱟᱦᱟᱪᱟᱨ ᱦᱩᱭ ᱠᱟᱱᱟ, ᱱᱚᱣᱟ ᱫᱚ ᱧᱮᱞ ᱠᱟᱛᱮ ᱵᱟᱹᱧ ᱥᱟᱦᱟᱣ ᱫᱟᱲᱮᱭᱟᱜᱼᱟ᱾ ᱱᱩᱭ ᱵᱮᱤᱢᱟᱱᱟᱜ ᱧᱩᱛᱩᱢ ᱨᱮ ᱮᱴᱟᱜ ᱫᱚ ᱨᱮᱯ ᱠᱮᱥ ᱤᱧ ᱮᱢᱟ᱾ ᱠᱷᱚᱵᱚᱨᱫᱟᱨ! ᱤᱧᱟᱹᱜ ᱵᱤᱱᱟᱹ ᱯᱟᱨᱢᱤᱥᱚᱱ ᱛᱮ ᱱᱚᱣᱟ ᱠᱷᱚᱱ ᱢᱤᱫ ᱡᱟᱸᱜᱟ ᱦᱚᱸ ᱵᱟᱢ ᱚᱰᱚᱠ ᱫᱟᱲᱮᱭᱟᱜᱼᱟ᱾ ᱟᱨ ᱵᱟᱝᱠᱷᱟᱱ ᱴᱷᱤᱴᱲᱟᱹ ᱠᱷᱚᱱ ᱵᱟᱱᱟᱨ ᱡᱟᱸᱜᱟᱧ ᱫᱟᱞ ᱨᱟᱹᱯᱩᱫ ᱠᱟᱜ ᱛᱟᱢᱟ᱾ ᱢᱤᱥᱨᱟ ᱢᱤᱫ ᱡᱟᱭᱜᱟ ᱨᱮ ᱛᱷᱟᱱᱟᱢ ᱥᱮᱱ ᱞᱮᱱᱠᱷᱟᱱ ᱥᱚᱝᱠᱚᱨᱟᱜ ᱵᱟᱹᱲᱤᱡ ᱫᱚ ᱵᱟᱝ ᱦᱩᱭᱩᱜᱼᱟ᱾ ᱢᱤᱥᱨᱟ ᱵᱚᱫᱱᱟᱢ ᱦᱩᱭᱩᱜ ᱥᱟᱶᱛᱮ ᱱᱚᱣᱟ ᱚᱲᱟᱜ ᱨᱮᱱᱟᱜ ᱢᱟᱹᱱ ᱢᱚᱦᱚᱛ ᱪᱟᱞᱟᱜᱼᱟ᱾ ᱥᱮᱢ ᱴᱩ ᱥᱮᱢ᱾ ᱟᱨ ᱢᱤᱥᱨᱟ ᱵᱚᱫᱱᱟᱢ ᱞᱮᱱᱠᱷᱟᱱ ᱟᱡ ᱡᱟᱶᱟᱭ ᱚᱲᱟᱜ ᱦᱚᱲ ᱪᱮᱫ ᱠᱚ ᱢᱚᱱᱮᱭᱟ? ᱤᱱᱟᱹ ᱛᱟᱭᱚᱢ ᱟᱡ ᱡᱟᱶᱟᱭ ᱟᱡ ᱮ ᱟᱯᱱᱟᱨ ᱨᱩᱣᱟᱹᱲ ᱮᱭᱟ ᱛᱚ᱾ ᱴᱤᱵᱷᱤ, ᱱᱤᱭᱩᱡᱽ ᱯᱮᱯᱟᱨ, ᱢᱤᱰᱤᱭᱟ ᱠᱚᱨᱮ ᱜᱚᱴᱟ ᱱᱚᱣᱟ ᱠᱟᱛᱷᱟ ᱯᱟᱥᱱᱟᱣᱟ᱾ ᱫᱤᱥᱚᱢ ᱦᱚᱲ ᱥᱟᱢᱟᱝ ᱨᱮ ᱢᱤᱥᱨᱟ ᱢᱮᱫᱦᱟᱭ ᱥᱚᱫᱚᱨ ᱫᱟᱲᱮᱭᱟᱜᱼᱟ ᱛᱚ? ᱠᱳᱨᱴ ᱠᱚᱪᱟᱹᱨᱤ ᱴᱷᱮᱱ ᱠᱷᱚᱱ ᱮᱛᱚᱦᱚᱵ ᱠᱟᱛᱮ ᱯᱩᱞᱤᱥ ᱰᱤᱯᱟᱨᱴᱢᱮᱱᱴ ᱫᱷᱟᱹᱵᱤᱡ ᱡᱚᱛᱚ ᱤᱧ ᱦᱟᱛᱚᱢᱟᱜ ᱪᱩᱯᱩᱫ ᱛᱤᱨᱮ᱾ ᱠᱮᱥ ᱠᱟᱛᱮ ᱦᱚᱸ ᱞᱟᱵᱷ ᱫᱚ ᱮᱠᱷᱟᱱ ᱪᱮᱫ ᱦᱚᱸ ᱵᱟᱝ ᱦᱩᱭᱩᱜᱼᱟ᱾ ᱡᱟᱶᱟᱭ, ᱟᱹᱵᱤᱱᱟᱜ ᱢᱚᱱᱮ ᱨᱮᱱᱟᱜ ᱠᱟᱛᱷᱟᱧ ᱵᱩᱡᱷᱟᱹᱣ ᱫᱟᱲᱮᱭᱟᱜ ᱠᱟᱱ ᱜᱮᱭᱟ᱾ ᱟᱹᱵᱤᱱᱤᱡ ᱢᱤᱥᱨᱟ ᱤᱧᱤᱡ ᱦᱚᱯᱚᱱ ᱮᱨᱟ ᱫᱚ ᱵᱟᱝ ᱠᱟᱱᱛᱮ, ᱵᱟᱱᱟᱨ ᱚᱲᱟᱜ ᱨᱮᱭᱟᱜ ᱵᱩᱜᱤ ᱞᱟᱹᱜᱤᱫ ᱜᱮ ᱤᱧ ᱫᱚᱧ ᱢᱮᱱᱮᱜᱼᱟ᱾ ᱟᱹᱵᱤᱱᱟᱜ ᱢᱮᱱ ᱫᱚ ᱛᱚᱵᱮ ᱡᱚᱛᱚᱱᱟᱜ ᱵᱟᱲᱟᱭ ᱵᱩᱡᱷᱟᱹᱣ ᱠᱟᱛᱮ ᱤᱧ ᱫᱚ ᱛᱷᱤᱨᱤᱧ ᱛᱟᱦᱮᱱ ᱢᱟ? ᱢᱟᱹᱱ ᱢᱚᱦᱚᱛ ᱵᱟᱧᱪᱟᱣ ᱞᱟᱹᱜᱤᱫ ᱛᱮ ᱛᱷᱤᱨᱮᱢ ᱛᱟᱦᱮᱱᱟ, ᱥᱮ ᱜᱚᱴᱟ ᱰᱷᱟᱰᱨᱟ ᱟᱹᱪᱩᱨ ᱠᱟᱛᱮ ᱢᱤᱥᱨᱟᱢᱟᱜ ᱤᱡᱽᱡᱚᱛ ᱢᱚᱦᱚᱛ ᱮᱢ ᱱᱤᱞᱟᱹᱢᱟ, ᱚᱱᱟ ᱫᱚ ᱟᱢ ᱜᱮ ᱵᱤᱪᱟᱹᱨ ᱢᱮ᱾ ᱥᱮᱢ ᱴᱩ ᱥᱮᱢ᱾ ᱵᱷᱟᱹᱵᱤ ᱢᱮ, ᱪᱮᱫ ᱮᱢ ᱪᱤᱠᱟᱹᱭᱟ? ᱥᱚᱝᱠᱚᱨᱟ, ᱦᱤᱡᱩᱜ ᱢᱮ᱾ ᱪᱚᱞᱚ, ᱦᱟᱛᱚᱢ, ᱪᱚᱞᱚ, ᱪᱚᱞᱚ᱾ ᱦᱤᱡᱩᱜ ᱢᱮ, ᱦᱚᱯᱚᱱ ᱢᱟᱹᱭ᱾ ᱦᱤᱡᱩᱜ ᱢᱮ᱾ ᱢᱟᱨᱟᱝ ᱫᱟᱫᱟ, ᱛᱤ ᱠᱚ ᱨᱮ ᱵᱟᱥ ᱧᱮᱞ ᱠᱚ ᱠᱷᱟᱱ, ᱤᱧᱟᱹᱜ ᱢᱮᱫ ᱫᱚ ᱵᱟᱢ ᱧᱮᱞ ᱧᱟᱢ ᱠᱮᱭᱟ᱾ ᱛᱟᱦᱮᱸ ᱦᱚᱯᱚᱱ ᱢᱟᱹᱭ, ᱟᱫᱚ ᱟᱞᱚᱢ ᱞᱟᱹᱭᱟ᱾ ᱤᱧ ᱡᱚᱛᱚᱱᱟᱜ ᱤᱧ ᱵᱟᱰᱟᱭ ᱟᱠᱟᱫᱼᱟ᱾ ᱮ ᱦᱚᱯᱚᱱ ᱢᱟᱹᱭ, ᱛᱮᱦᱮᱧ ᱧᱤᱫᱟᱹ ᱟᱸᱜᱟ ᱢᱟᱨᱥᱟᱞ ᱞᱮᱱᱠᱷᱟᱱ ᱜᱟᱯᱟ ᱥᱮᱛᱟᱜ ᱵᱟᱥ ᱛᱮ ᱟᱢ ᱫᱚ ᱚᱲᱟᱜ ᱛᱮᱜᱮ ᱨᱩᱣᱟᱹᱲ ᱥᱮᱱᱚᱜ ᱢᱮ᱾ ᱟᱫᱚ ᱱᱚᱰᱮ ᱫᱚ ᱛᱤᱥ ᱦᱚᱸ ᱵᱟᱢ ᱦᱤᱡᱩᱜᱼᱟ, ᱛᱤᱥ ᱦᱚᱸ ᱵᱟᱝᱟ᱾ ᱮ ᱢᱟᱨᱟᱝ ᱫᱟᱫᱟ, ᱟᱢ ᱫᱚ ᱪᱮᱫ ᱟᱵᱚ ᱚᱲᱟᱜ ᱛᱮᱫᱚ ᱵᱟᱢ ᱥᱮᱱᱚᱜᱼᱟ? ᱵᱟᱝᱟ᱾ ᱪᱮᱫᱟᱜ? ᱪᱮᱫ ᱠᱷᱟᱹᱛᱤᱨ? ᱵᱟᱝᱟ ᱦᱚᱯᱚᱱ ᱢᱟᱹᱭ, ᱤᱧ ᱫᱚ ᱪᱮᱫ ᱦᱚᱸ ᱟᱞᱚᱢ ᱠᱩᱞᱤᱧᱟ, ᱥᱮ ᱪᱮᱫ ᱦᱚᱸ ᱵᱟᱹᱧ ᱞᱟᱹᱭ ᱫᱟᱲᱮᱭᱟᱢᱟ᱾ ᱠᱷᱟᱹᱞᱤ ᱱᱤᱱᱟᱹᱜ ᱵᱟᱲᱟᱭ ᱠᱟᱜ ᱢᱮ, ᱟᱢ ᱢᱟᱨᱟᱝ ᱫᱟᱫᱟ ᱫᱚ ᱱᱚᱰᱮ ᱟᱹᱠᱷᱨᱤᱧ ᱟᱠᱟᱱᱟᱭ᱾ ᱢᱟᱨᱟᱝ ᱫᱟᱫᱟ᱾ ᱟᱫᱚ ᱚᱲᱟᱜ ᱛᱮᱫᱚ ᱛᱤᱥ ᱦᱚᱸ ᱵᱟᱭ ᱨᱩᱣᱟᱹᱲ ᱥᱮᱱᱚᱜᱼᱟ᱾ ᱮ ᱢᱟᱨᱟᱝ ᱫᱟᱫᱟ, ᱚᱲᱟᱜ ᱛᱮ ᱨᱩᱣᱟᱹᱲ ᱞᱮᱠᱷᱟᱱ ᱵᱟᱵᱟ ᱡᱩᱫᱤ ᱠᱩᱞᱤᱭᱤᱧᱟ, ᱮᱱᱠᱷᱟᱱ ᱪᱮᱫ ᱛᱮᱞᱟᱧ ᱮᱢᱟᱭᱟ? ᱞᱟᱹᱭᱟᱭ ᱢᱮ, ᱟᱡᱤᱡ ᱢᱟᱨᱟᱝ ᱦᱚᱯᱚᱱ ᱪᱟᱞᱟᱱ ᱵᱟᱥᱠᱮ ᱫᱚᱭ ᱜᱚᱡ ᱟᱠᱟᱱᱟ ᱢᱮᱱᱛᱮ᱾ ᱢᱟᱨᱟᱝ ᱫᱟᱫᱟ᱾ ᱦᱚᱯᱚᱱ ᱢᱟᱹᱭ, ᱚᱲᱟᱜ ᱛᱮ ᱨᱩᱣᱟᱹᱲ ᱪᱟᱞᱟᱣ ᱠᱟᱛᱮ ᱵᱟᱵᱟᱭ ᱠᱩᱞᱤ ᱢᱮᱠᱷᱟᱱ, ᱵᱟᱵᱟᱢ ᱢᱮᱛᱟᱭᱟ, ᱤᱧ ᱫᱚ ᱟᱫᱚ ᱟᱞᱚᱭ ᱩᱭᱦᱟᱹᱨᱤᱧ ᱢᱟ᱾